ᱯᱨᱚᱛᱮᱠ ᱟᱹᱛᱩ ᱨᱮᱭᱟᱜ ᱥᱠᱩᱞ ᱨᱮ ᱥᱮ KG two PG ᱢᱟᱦᱟᱥᱚᱭ ᱵᱟᱦᱟᱞ ᱠᱚᱢᱟ ᱟᱨ ᱚᱱᱟᱨᱮ ᱮᱠᱟᱰᱮᱢᱤ ᱠᱷᱩᱞᱟᱹᱜ ᱢᱟ ᱟᱨ ᱱᱚᱣᱟ ᱯᱩᱨᱟᱹ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱞᱟᱹᱜᱩᱜ ᱢᱟ᱾ ᱡᱚᱦᱟᱨ ᱜᱮ ᱡᱮᱜᱮᱛ ᱡᱟᱠᱟᱛ ᱨᱮᱱ ᱥᱟᱱᱟᱢ ᱥᱟᱱᱛᱟᱞ ᱵᱚᱭᱦᱟ ᱚᱞᱪᱤᱠᱤ ᱫᱩᱞᱟᱹᱲᱤᱭᱟᱹ ᱠᱚ, ᱡᱟᱦᱟᱸ ᱛᱤᱱᱟᱹᱜ ᱜᱮ ᱟᱵᱚᱨᱮᱱ ᱚᱞᱪᱤᱠᱤ ᱫᱩᱞᱟᱹᱲᱤᱭᱟᱹ ᱠᱚ ᱢᱮᱱᱟᱜ ᱠᱚᱣᱟ, ᱟᱯᱮ ᱠᱚ ᱞᱟᱹᱜᱤᱫ ᱛᱮ ᱛᱮᱦᱮᱧ ᱱᱟᱣᱟ ᱜᱮ ᱟᱨᱦᱚᱸ ᱱᱤᱭᱩᱡᱽ ᱟᱹᱜᱩ ᱠᱟᱛᱮ ᱤᱧ ᱥᱮᱴᱮᱨ ᱠᱟᱱᱟ ᱱᱚᱣᱟ ᱥᱟᱹᱜᱩᱱ ᱥᱟᱹᱜᱟᱹᱭ ᱵᱞᱚᱜ ᱨᱮ᱾ ᱤᱧ ᱜᱮ ᱚᱱᱤᱞ ᱵᱮᱥᱨᱟ, ᱡᱟᱦᱟᱸ ᱫᱚ ᱢᱟᱹᱡᱷᱤ ᱯᱟᱨᱜᱟᱱᱟ ᱥᱩᱥᱟᱹᱨ ᱵᱮᱵᱚᱥᱛᱷᱟ ᱥᱮᱫ ᱠᱷᱚᱱ ᱥᱟᱱᱛᱟᱞᱤ ᱚᱞᱪᱤᱠᱤ ᱦᱩᱞ ᱵᱟᱹᱭᱥᱤ 4 ᱡᱩᱞᱟᱭ ᱡᱟᱦᱟᱸ ᱡᱷᱟᱲᱠᱷᱚᱸᱰ ᱵᱚᱱᱫᱷ ᱠᱚ ᱫᱚᱦᱚ ᱞᱮᱫᱼᱟ, ᱚᱱᱟ ᱡᱷᱟᱲᱠᱷᱚᱸᱰ ᱵᱚᱱᱫᱷ ᱤᱫᱤ ᱠᱟᱛᱮ ᱡᱟᱦᱟᱸ ᱵᱷᱤᱰᱤᱭᱳᱧ ᱛᱮᱭᱟᱨ ᱟᱠᱟᱫ ᱛᱟᱵᱚᱱᱟ, ᱚᱱᱟ ᱵᱷᱤᱰᱤᱭᱳ ᱜᱮ ᱛᱮᱦᱮᱧ ᱱᱚᱣᱟ ᱵᱷᱤᱰᱤᱭᱳ ᱥᱟᱹᱜᱩᱱ ᱥᱟᱹᱜᱟᱹᱭ ᱵᱞᱚᱜ ᱨᱮᱧ ᱧᱮᱞ ᱦᱚᱪᱚ ᱵᱚᱱᱟ᱾ ᱪᱚᱞᱚ ᱛᱚ ᱯᱚᱨᱮ ᱛᱮᱵᱚᱱ ᱧᱮᱞ ᱢᱟᱲᱟᱝ᱾ ᱵᱟᱭ ᱞᱟᱹᱜᱩᱭᱮᱫ ᱛᱟᱞᱮᱭᱟ᱾ ᱟᱨ ᱚᱠᱟ ᱫᱚ 2003 ᱨᱮ ᱥᱚᱝᱵᱤᱫᱷᱟᱱ ᱨᱮ ᱟᱴᱷᱣᱤ ᱚᱱᱩᱥᱩᱪᱤ ᱨᱮ ᱯᱟᱥ ᱟᱠᱟᱱᱟ ᱥᱟᱱᱛᱟᱞᱤ ᱚᱞᱪᱤᱠᱤ ᱞᱤᱯᱤ, ᱟᱨ ᱚᱱᱟᱛᱮ ᱜᱚᱴᱟ ᱥᱠᱩᱞ ᱚᱞ ᱟᱠᱟᱱᱟ᱾ ᱟᱨ ᱚᱱᱟ ᱤᱭᱟᱹᱛᱮ ᱟᱞᱮ ᱱᱤᱛ ᱫᱷᱟᱹᱨᱤᱡ ᱥᱚᱨᱠᱟᱨ ᱞᱮ ᱢᱮᱛᱟᱭ ᱠᱟᱱᱟ ᱡᱮ KG ᱠᱷᱚᱱ PG ᱫᱷᱟᱹᱨᱤᱡ ᱡᱮᱢᱚᱱ ᱥᱟᱱᱛᱟᱞᱤ ᱛᱮ ᱯᱟᱲᱦᱟᱣ ᱦᱩᱭᱩᱜ ᱢᱟ, ᱟᱨ ᱥᱟᱱᱛᱟᱞᱤ ᱢᱟᱦᱟᱥᱚᱭ ᱠᱚ ᱥᱮ ᱢᱟᱪᱮᱫ ᱠᱚ ᱵᱟᱦᱟᱞᱤᱜ ᱢᱟ, ᱟᱨ ᱡᱚᱛᱚ ᱜᱤᱫᱽᱨᱟᱹ ᱟᱠᱚᱣᱟᱜ ᱜᱚᱜᱚ ᱟᱲᱟᱝ ᱛᱮ ᱡᱮᱢᱚᱱ ᱠᱚ ᱪᱮᱫ᱾ ᱚᱱᱟ ᱠᱷᱟᱹᱛᱤᱨ ᱟᱞᱮ ᱛᱮᱦᱮᱧ ᱱᱚᱣᱟ ᱡᱷᱟᱲᱠᱷᱚᱸᱰ ᱞᱮ ᱵᱚᱱᱫ ᱠᱟᱫᱟ, ᱯᱩᱨᱟᱹ ᱡᱷᱟᱲᱠᱷᱚᱸᱰ ᱨᱮ ᱵᱚᱱᱫ ᱢᱮᱱᱟᱜᱼᱟ᱾ ᱪᱮᱫᱟᱜ ᱥᱮ 5 ᱡᱩᱱ ᱞᱮ ᱮᱢᱟᱣᱟᱫᱮ ᱛᱟᱦᱮᱱᱟ ᱢᱤᱫᱴᱮᱡ ᱪᱤᱴᱷᱤ, ᱵᱚᱞᱮ 27 ᱡᱩᱱ ᱫᱷᱟᱹᱨᱤᱡ ᱛᱮ ᱟᱢ ᱡᱟᱦᱟᱱᱟᱜ ᱱᱚᱣᱟ ᱥᱟᱱᱛᱟᱞᱤ ᱵᱷᱟᱥᱟ ᱞᱟᱹᱜᱤᱫ ᱛᱮ ᱪᱤᱠᱟᱹᱭ ᱢᱮ᱾ ᱟᱨ ᱚᱱᱟ ᱵᱟᱭ ᱪᱤᱠᱟᱹ ᱞᱮᱫ ᱛᱮ ᱛᱤᱦᱤᱧ ᱟᱞᱮ ᱯᱩᱨᱟᱹ ᱡᱷᱟᱲᱠᱷᱚᱸᱰ ᱨᱮ ᱞᱮ ᱵᱚᱱᱫ ᱠᱟᱫᱟ, ᱜᱟᱹᱰᱤ ᱦᱤᱡᱩᱜ ᱪᱟᱞᱟᱜ ᱞᱮ ᱵᱚᱱᱫ ᱠᱟᱫᱟ, ᱢᱚᱴᱚᱨ ᱥᱟᱭᱠᱮᱞ ᱠᱚ ᱡᱚᱛᱚ ᱞᱮ ᱵᱚᱱᱫ ᱠᱟᱫᱟ᱾ ᱟᱨ ᱡᱮᱢᱚᱱ ᱛᱤᱦᱤᱧ ᱟᱞᱮ ᱞᱮ ᱢᱮᱱᱫᱟ, ᱱᱚᱣᱟ ᱞᱟᱹᱜᱤᱫ ᱛᱮ ᱩᱥᱟᱹᱨᱟ ᱡᱮᱢᱚᱱ ᱠᱟᱫᱟᱢᱮ ᱩᱴᱷᱟᱹᱣ, ᱡᱮ ᱯᱨᱚᱛᱮᱠ ᱟᱹᱛᱩ ᱨᱮᱭᱟᱜ ᱥᱠᱩᱞ ᱨᱮ ᱥᱮ KG two PG ᱢᱟᱦᱟᱥᱚᱭ ᱵᱟᱦᱟᱞ ᱠᱚᱢᱟ, ᱟᱨ ᱚᱱᱟᱨᱮ ᱮᱠᱟᱰᱮᱢᱤ ᱠᱷᱩᱞᱟᱹᱜ ᱢᱟ, ᱟᱨ ᱱᱚᱣᱟ ᱯᱩᱨᱟᱹ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱞᱟᱹᱜᱩᱜ ᱢᱟ᱾ ᱪᱮᱫᱟᱜ ᱥᱮ ᱵᱟᱝᱜᱟᱞ ᱨᱮ ᱵᱟᱝᱜᱟᱞ ᱵᱷᱟᱥᱟ ᱢᱮᱱᱟᱜᱼᱟ, ᱩᱲᱤᱥᱥᱟ ᱨᱮ ᱩᱲᱤᱭᱟ ᱵᱷᱟᱥᱟ ᱢᱮᱱᱟᱜᱼᱟ, ᱟᱨ ᱮᱢᱟᱱ ᱮᱢᱟᱱ ᱟᱞᱟᱜᱽ ᱟᱞᱟᱜᱽ ᱨᱟᱡᱽ ᱨᱮ ᱟᱞᱟᱜᱽ ᱨᱟᱡᱽ ᱟᱯᱱᱟ ᱨᱟᱡᱽ ᱨᱮᱭᱟᱜ ᱵᱷᱟᱥᱟ ᱠᱚ ᱞᱟᱹᱜᱩ ᱠᱟᱫᱟ᱾ ᱚᱱᱟᱛᱮ ᱟᱞᱮ ᱡᱷᱟᱲᱠᱷᱚᱸᱰ ᱨᱟᱡᱽ ᱨᱮ ᱥᱟᱱᱛᱟᱞᱤ ᱨᱟᱡᱽ ᱵᱷᱟᱥᱟᱭ ᱵᱮᱱᱟᱣ ᱢᱟ ᱟᱨᱮ ᱜᱷᱳᱥᱤᱛ ᱢᱟ᱾ ᱟᱨ ᱵᱟᱭ ᱜᱷᱳᱥᱤᱛ ᱠᱷᱟᱱ ᱟᱨᱦᱚᱸ ᱟᱞᱮ ᱫᱚ ᱱᱚᱣᱟ ᱵᱟᱨᱮᱛᱮ ᱪᱮᱛᱟᱱ ᱛᱮᱞᱮ ᱟᱨᱦᱚᱸ ᱞᱟᱹᱲᱦᱟᱹᱭ ᱞᱮ ᱨᱟᱠᱟᱵᱟ ᱟᱨ ᱱᱚᱝᱠᱟ ᱜᱮ ᱵᱚᱱᱫᱤ ᱦᱩᱭᱩᱜᱼᱟ᱾ ᱟᱨ ᱱᱤᱭᱟᱹ ᱠᱚ ᱨᱚᱲ ᱵᱟᱲᱟ ᱠᱟᱛᱮ ᱜᱮ ᱢᱩᱪᱟᱹᱫ ᱠᱮᱫᱟ᱾ ᱟᱨ ᱡᱮᱢᱚᱱ ᱥᱚᱨᱠᱟᱨ ᱟᱞᱮᱭᱟᱜ ᱠᱟᱛᱷᱟᱭ ᱟᱸᱡᱚᱢ, ᱟᱨ ᱡᱩᱫᱤ ᱵᱟᱭ ᱟᱸᱡᱚᱢ, ᱟᱨᱦᱚᱸ ᱱᱚᱣᱟ ᱠᱚ ᱰᱷᱮᱨ ᱦᱚᱲ ᱦᱮᱡ ᱠᱟᱛᱮ ᱱᱚᱣᱟ ᱞᱟᱹᱲᱦᱟᱹᱭ ᱫᱚ ᱞᱟᱜᱟᱣ ᱨᱮᱜᱮ ᱛᱟᱦᱮᱱ ᱛᱟᱞᱮᱭᱟ᱾ ᱚᱞᱪᱤᱠᱤ ᱡᱤᱛᱠᱟᱹᱨ᱾ ᱚᱞᱪᱤᱠᱤ ᱡᱤᱛᱠᱟᱹᱨ᱾ ᱡᱤᱛᱠᱟᱹᱨ᱾ ᱚᱞᱪᱤᱠᱤ ᱫᱚ ᱪᱮᱫ ᱠᱟᱱᱟ? ᱦᱚᱲ ᱠᱚᱣᱟᱜ ᱢᱮᱫ ᱠᱟᱱᱟ᱾ ᱚᱞᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾